ᱢᱟ ᱥᱟᱱᱟᱢ ᱠᱚ ᱡᱚᱦᱟᱨ᱾ ᱱᱤᱛᱚᱜ ᱥᱤᱸᱜᱟᱹᱲ ᱡᱩᱢ ᱨᱮ ᱥᱮᱞᱮᱫ ᱟᱠᱟᱱ ᱥᱟᱛ ᱨᱟᱡᱽ ᱨᱮᱱ ᱥᱮᱸᱜᱮᱞ ᱠᱟᱹᱢᱤᱭᱟᱹ ᱠᱚ, ᱤᱧ ᱢᱤᱫᱴᱮᱡ ᱠᱷᱟᱴᱚ ᱢᱟᱪᱷᱟ ᱟᱵᱚ ᱛᱟᱞᱟᱨᱮ ᱨᱤᱯᱳᱨᱴ ᱤᱧ ᱞᱟᱹᱭᱟ᱾ ᱟᱫᱚ ᱥᱳᱥᱟᱞ ᱢᱤᱰᱤᱭᱟ ᱨᱮ ᱟᱵᱚ ᱵᱚ ᱵᱟᱰᱟᱭ ᱧᱟᱢ ᱫᱟᱲᱮ ᱟᱠᱟᱫᱼᱟ᱾ ᱥᱳᱥᱟᱞ ᱢᱤᱰᱤᱭᱟ ᱛᱮᱜᱮ ᱟᱵᱚ ᱵᱚ ᱵᱟᱰᱟᱭ ᱞᱮᱜᱼᱟ, ᱢᱤᱫ ᱵᱩᱞ ᱦᱚᱲ, ᱡᱟᱦᱟᱸᱭ ᱫᱚ ᱢᱟᱛᱟᱞ, ᱟᱭᱟᱜ ᱯᱚᱨᱤᱪᱚᱭ ᱚᱱᱟᱨᱮᱭ ᱞᱟᱹᱭ ᱟᱠᱟᱫᱼᱟ᱾ ᱟᱨ ᱩᱱᱤᱭᱮ ᱠᱩᱞᱤ ᱤᱫᱤ ᱟᱠᱟᱫᱮᱭᱟ, ᱠᱩᱞᱤ ᱠᱟᱛᱮ ᱟᱡ ᱡᱚᱵᱟᱵᱮ ᱮᱢ ᱟᱠᱟᱫᱼᱟ, ᱟᱡ ᱜᱮ ᱢᱟᱹᱡᱷᱤ ᱠᱟᱱᱟᱭ, ᱟᱡ ᱜᱮ ᱱᱟᱭᱠᱮ ᱠᱟᱱᱟᱭ᱾ ᱥᱚᱯᱛᱟᱦᱚ ᱨᱮ ᱢᱤᱫ ᱫᱷᱟᱣ ᱮᱢᱚᱜᱼᱟ᱾ ᱟᱨ ᱫᱤᱱᱟᱹᱢ ᱦᱤᱞᱳᱜ ᱜᱮ ᱠᱚᱢ ᱵᱮᱥᱤ ᱵᱩᱞ ᱨᱮᱭ ᱛᱟᱦᱮᱱᱟ᱾ ᱟᱫᱚ ᱱᱚᱣᱟ ᱥᱳᱥᱟᱞ ᱢᱤᱰᱤᱭᱟ ᱨᱮ ᱟᱯᱞᱳᱰ ᱞᱮᱱᱟ᱾ ᱟᱨ ᱤᱱᱟᱹ ᱠᱮ ᱵᱟᱫ ᱟᱵᱚᱨᱮᱱ ᱤᱭᱩᱴᱩᱵᱽ ᱪᱮᱱᱮᱞ ᱦᱚᱸ ᱱᱚᱣᱟ ᱜᱮ ᱟᱨᱚ ᱢᱤᱫᱴᱮᱡ ᱵᱷᱤᱰᱤᱭᱳ ᱟᱠᱟᱨ ᱛᱮ ᱯᱟᱥᱱᱟᱣ ᱜᱮᱭᱟ ᱠᱚ᱾ ᱱᱩᱭᱟᱜ ᱢᱮᱱ ᱫᱚ ᱡᱮ ᱟᱹᱫᱤᱵᱟᱹᱥᱤ ᱥᱚᱢᱟᱡᱽ ᱚᱱᱠᱟᱱᱟᱜ ᱦᱟᱞᱚᱛ ᱨᱮ ᱢᱮᱱᱟᱜ ᱞᱮᱭᱟ, ᱟᱞᱮᱨᱮᱱ ᱢᱟᱹᱡᱷᱤ ᱠᱚ, ᱱᱟᱭᱠᱮ ᱠᱚ ᱡᱩᱫᱤ ᱱᱚᱣᱟ ᱠᱷᱚᱱᱟᱜ ᱠᱚ ᱡᱩᱫᱤ ᱠᱚ ᱥᱩᱥᱟᱹᱨᱚᱜᱼᱟ᱾ ᱟᱨ ᱩᱱᱤ ᱞᱟᱹᱭ ᱦᱚᱸᱭ ᱞᱟᱹᱭ ᱠᱟᱜᱼᱟ ᱡᱮ ᱱᱚᱣᱟ ᱫᱚ ᱫᱤᱥᱚᱢ ᱦᱚᱲ ᱠᱚ ᱧᱮᱞ ᱢᱮᱭᱟ᱾ ᱟᱫᱚ ᱱᱚᱣᱟ ᱨᱮᱫᱚ ᱥᱩᱫᱷᱟᱹᱨᱚᱜ ᱨᱮᱭᱟᱜ ᱠᱟᱛᱷᱟ, ᱱᱚᱣᱟ ᱜᱮ ᱴᱟᱨᱜᱮᱴ ᱥᱮ ᱞᱚᱠᱠᱷᱚ ᱚᱱᱟ ᱵᱷᱤᱰᱤᱭᱳ ᱛᱟᱞᱟᱛᱮ ᱛᱟᱦᱮᱸ ᱠᱟᱱᱟ᱾ ᱢᱮᱱᱠᱷᱟᱱ ᱱᱚᱣᱟ ᱥᱳᱥᱟᱞ ᱢᱤᱰᱤᱭᱟ ᱨᱮ ᱵᱷᱟᱭᱨᱟᱞ ᱛᱟᱭᱚᱢ ᱤᱭᱩᱴᱩᱵᱽ ᱪᱮᱱᱮᱞ ᱟᱫᱚ ᱨᱟᱢᱞᱟᱞ ᱢᱟᱱᱰᱤ ᱚᱱᱟᱨᱮ ᱥᱟᱵ ᱨᱟᱠᱟᱵ ᱟᱠᱟᱫᱟ, ᱛᱮᱦᱮᱧ ᱚᱱᱟᱧ ᱧᱮᱞᱮᱫ ᱛᱟᱦᱮᱱᱟ᱾ ᱚᱱᱟᱨᱮ ᱱᱚᱰᱮ ᱢᱤᱫᱴᱮᱡ ᱥᱚᱢᱟᱡᱽ ᱥᱩᱫᱷᱟᱹᱨ ᱞᱮᱠᱟᱱᱤᱡ ᱦᱚᱲ, ᱡᱟᱦᱟᱸᱭ ᱫᱚ ᱟᱹᱰᱤ ᱚᱠᱚᱡ ᱜᱤᱫᱽᱨᱟᱹ ᱟᱡ ᱞᱮᱠᱟ ᱫᱚᱦᱚ ᱠᱟᱛᱮ ᱩᱱᱠᱩ ᱢᱟᱱᱩᱥ ᱠᱚ ᱨᱮᱭᱟᱜ, ᱯᱟᱲᱦᱟᱣ ᱠᱚ ᱨᱮᱭᱟᱜ ᱯᱩᱨᱟᱹ ᱡᱤᱢᱟᱹᱭ ᱜᱚᱜ ᱟᱠᱟᱫᱟ᱾ ᱟᱨ ᱟᱛᱳ ᱟᱛᱳ ᱥᱮᱱ ᱠᱟᱛᱮ ᱠᱟᱞᱮᱠᱥᱚᱱ ᱮᱫ ᱟᱭ᱾ ᱱᱚᱝᱠᱟ ᱠᱟᱛᱮ ᱢᱤᱫᱴᱮᱡ ᱢᱤᱥᱚᱱᱮ ᱪᱟᱞᱟᱣ ᱠᱟᱱᱟ, ᱡᱟᱦᱟᱸ ᱫᱚ ᱥᱤᱫᱩ ᱠᱟᱹᱱᱦᱩ ᱢᱤᱥᱚᱱ, ᱩᱱᱠᱩ ᱠᱚᱨᱮᱱ ᱦᱚᱲ, ᱡᱟᱦᱟᱸᱭ ᱦᱚᱲ ᱱᱩᱭ ᱪᱮᱛᱟᱱ ᱠᱚ ᱫᱷᱩᱢᱠᱤ ᱠᱚ ᱮᱢ ᱠᱟᱣᱫᱮᱭᱟ, ᱩᱱᱠᱩ ᱨᱮᱱ ᱜᱤᱫᱟᱹᱨ ᱯᱤᱫᱟᱹᱨ ᱦᱚᱸ ᱚᱱᱟ ᱟᱹᱛᱩ ᱨᱮᱱ ᱠᱚ ᱯᱟᱲᱦᱟᱜ ᱠᱟᱱᱟ᱾ ᱱᱩᱭ ᱱᱚᱣᱟ ᱠᱚᱭ ᱠᱟᱛᱮ ᱡᱚᱢ ᱦᱚᱪᱚᱭᱮᱫ ᱠᱚᱣᱟ᱾ ᱱᱚᱜᱼᱚ ᱱᱚᱝᱠᱟᱱ ᱦᱚᱲ, ᱡᱟᱦᱟᱸᱭ ᱫᱚ ᱥᱚᱢᱟᱡᱽ ᱨᱮᱭᱟᱜ ᱢᱤᱫ ᱫᱤᱱ ᱦᱤᱞᱳᱜ ᱵᱷᱟᱹᱜᱤ ᱰᱟᱦᱟᱨ ᱛᱮ ᱦᱚᱲ ᱠᱚ ᱛᱟᱲᱟᱢ ᱢᱟ, ᱥᱮᱨᱮᱧ ᱛᱮ, ᱯᱟᱲᱦᱟᱣ ᱯᱚᱲᱟᱥᱩᱱᱟ ᱛᱮ, ᱯᱚᱨᱤᱵᱮᱥ ᱛᱮ, ᱥᱟᱱᱟᱢᱟᱜ ᱛᱮ ᱢᱤᱫᱴᱮᱡ ᱵᱷᱟᱹᱜᱤ ᱰᱟᱦᱟᱨ ᱛᱮ ᱰᱟᱨᱦᱟᱣᱮᱫ ᱠᱚᱣᱟ, ᱚᱱᱠᱟᱱ ᱦᱚᱲ ᱪᱮᱛᱟᱱ ᱨᱮ ᱱᱩᱭ ᱠᱚ ᱥᱟᱥᱮᱛ ᱠᱮᱫᱮᱭᱟ ᱟᱨ ᱚᱱᱟ ᱵᱷᱩᱞ ᱠᱚ ᱥᱤᱠᱟᱹᱨ ᱦᱚᱪᱚ ᱠᱮᱫᱮᱭᱟ ᱡᱮ ᱟᱢ ᱱᱚᱣᱟᱢ ᱵᱷᱩᱞ ᱟᱠᱟᱫᱼᱟ᱾ ᱟᱵᱚ ᱫᱚ ᱱᱚᱣᱟ ᱫᱚᱵᱚ ᱧᱮᱞ ᱟᱠᱟᱫ ᱜᱮᱭᱟ ᱯᱨᱟᱭ, ᱡᱟᱦᱟᱸᱭ ᱵᱮᱥ ᱠᱚ ᱠᱟᱹᱢᱤᱭᱟ, ᱵᱮᱥ ᱰᱟᱦᱟᱨ ᱛᱮᱠᱚ ᱛᱟᱲᱟᱢᱟ, ᱢᱟᱱᱣᱟ ᱴᱷᱮᱱ ᱢᱤᱫ ᱵᱤᱪᱟᱹᱨ ᱠᱚ ᱥᱮᱴᱮᱨᱟ᱾ ᱟᱵᱚᱨᱮᱱ ᱡᱤᱣᱮᱫ ᱵᱚᱸᱜᱟ ᱥᱟᱞᱠᱷᱟᱱ ᱢᱩᱨᱢᱩ ᱡᱮᱢᱚᱱ ᱯᱩᱨᱟᱹ ᱥᱚᱢᱟᱡᱽ ᱥᱩᱫᱷᱟᱹᱨ ᱨᱮᱭᱟᱜ ᱠᱟᱹᱢᱤ ᱠᱟᱹᱢᱤ ᱠᱟᱱᱟ, ᱱᱩᱭ ᱠᱚ ᱵᱤᱨᱳᱫᱷᱮ ᱠᱟᱱᱟ, ᱩᱱᱠᱩ ᱵᱩᱞ ᱢᱟᱛᱟᱞ ᱢᱩᱨᱩᱠ ᱢᱟᱱᱣᱟ ᱠᱚ᱾ ᱩᱲᱤᱥᱥᱟ ᱨᱮᱭᱟᱜ ᱦᱚᱸ ᱡᱟᱦᱟᱸ ᱵᱚᱱ ᱧᱮᱞ ᱠᱮᱜᱼᱟ, ᱫᱚᱨᱠᱟᱴᱤᱭᱟᱹ ᱟᱹᱛᱩ ᱨᱮᱭᱟᱜ, ᱩᱱᱤ ᱜᱚᱡ ᱟᱠᱟᱱ ᱦᱚᱲ ᱦᱚᱸ ᱱᱩᱠᱩ ᱵᱟᱠᱚ ᱥᱮᱱ ᱦᱚᱪᱚ, ᱢᱟᱱᱮ ᱵᱟᱠᱚ ᱛᱚᱯᱟᱜ ᱦᱚᱪᱚ ᱟᱫᱮᱭᱟ᱾ ᱩᱱᱠᱩ ᱢᱩᱨᱩᱠ ᱢᱟᱛᱟᱞ ᱢᱟᱹᱡᱷᱤ ᱠᱚ᱾ ᱟᱨ ᱛᱮᱦᱮᱧ ᱱᱚᱣᱟ ᱱᱚᱨᱮᱱ ᱦᱟᱸᱥᱫᱟᱣᱟᱜ ᱱᱚᱣᱟ ᱦᱚᱸ ᱚᱱᱟ ᱵᱚ ᱧᱮᱞ ᱠᱮᱜᱼᱟ, ᱩᱱᱠᱩ ᱢᱩᱨᱩᱠ ᱢᱟᱛᱟᱞ ᱜᱮ ᱛᱮᱦᱮᱧ ᱱᱩᱭ ᱪᱮᱛᱟᱱ ᱨᱮ ᱟᱹᱰᱤ ᱵᱮᱵᱟᱹᱲᱤᱡ ᱵᱮᱵᱚᱦᱟᱨ ᱠᱟᱛᱮ ᱱᱩᱭ ᱠᱷᱚᱢᱟ ᱦᱚᱪᱚ ᱠᱮᱫᱮᱭᱟᱠᱚ, ᱢᱟᱱᱮ ᱢᱟᱛᱟᱞ ᱴᱷᱮᱡ ᱦᱚᱸ ᱠᱷᱚᱢᱟ ᱦᱟᱛᱟᱣ ᱛᱮ ᱞᱟᱜᱟᱣᱮ ᱠᱟᱱᱟ᱾ ᱠᱟᱨᱚᱱ ᱱᱩᱭ ᱫᱚ ᱱᱚᱣᱟ ᱴᱟᱨᱜᱮᱴ ᱠᱟᱱ ᱛᱟᱭᱟ, ᱱᱩᱠᱩ ᱤᱧ ᱱᱩᱱᱟᱹᱜ ᱜᱟᱱ ᱜᱤᱫᱽᱨᱟᱹ ᱟᱜ ᱡᱤᱢᱟᱹᱧ ᱜᱚᱜ ᱟᱠᱟᱫᱼᱟ, ᱱᱩᱠᱩᱧ ᱚᱞ ᱯᱟᱲᱦᱟᱣ ᱦᱚᱪᱚ ᱠᱚᱣᱟ, ᱱᱚᱣᱟ ᱢᱤᱫ ᱵᱮᱥ ᱠᱟᱹᱢᱤ ᱠᱟᱱᱟ, ᱱᱚᱣᱟ ᱩᱱᱠᱩ ᱵᱟᱠᱚ ᱵᱩᱡᱷᱟᱹᱣ ᱫᱟᱲᱮᱭᱟᱫᱟ᱾ ᱟᱫᱚ ᱱᱚᱜᱼᱚ ᱱᱚᱝᱠᱟᱱᱟᱜ ᱜᱷᱚᱴᱚᱱᱟ ᱟᱵᱚ ᱵᱚ ᱧᱮᱞᱮᱫ ᱜᱮᱭᱟ᱾ ᱵᱟᱹᱲᱤᱡᱟᱱ ᱦᱚᱲᱟᱜ ᱜᱮ ᱯᱟᱣᱟᱨ ᱥᱮ ᱫᱟᱲᱮ ᱵᱮᱥᱤᱜ ᱠᱟᱱᱟ᱾ ᱢᱮᱱᱠᱷᱟᱱ ᱟᱵᱚᱣᱟᱜ ᱵᱤᱪᱟᱹᱨ ᱠᱚ ᱵᱟᱝ ᱪᱟᱞᱟᱜ ᱠᱟᱱᱛᱮ, ᱥᱟᱸᱜᱮ ᱵᱟᱵᱚ ᱯᱟᱲᱦᱟᱣ, ᱵᱟᱵᱚ ᱯᱟᱥᱱᱟᱣ ᱫᱟᱲᱮᱭᱟᱜ ᱠᱟᱱᱛᱮ, ᱛᱮᱦᱮᱧ ᱱᱩᱠᱩ ᱡᱳᱨ ᱮᱭᱟ ᱠᱚ ᱥᱮ ᱱᱩᱠᱩᱣᱟᱜ ᱡᱳᱨ ᱪᱟᱞᱟᱜ ᱠᱟᱱᱟ᱾ ᱟᱵᱚᱣᱟᱜ ᱥᱚᱢᱟᱡᱽ ᱫᱚ ᱱᱤᱛ ᱚᱠᱟ ᱦᱟᱞᱚᱛ ᱨᱮ ᱢᱮᱱᱟᱜ ᱟᱠᱟᱫᱼᱟ᱾ ᱟᱹᱰᱤ ᱫᱩᱠ ᱟᱱᱟᱜ ᱵᱩᱡᱷᱟᱹᱜᱼᱟ ᱡᱮ ᱱᱚᱣᱟ ᱥᱟᱱᱛᱟᱲ ᱥᱚᱢᱟᱡᱽ ᱥᱮ ᱟᱹᱫᱤᱵᱟᱹᱥᱤ ᱥᱚᱢᱟᱡᱽ ᱪᱮᱫ ᱞᱮᱠᱟ ᱨᱮᱵᱚ ᱵᱚᱫᱚᱞ ᱫᱟᱲᱮᱭᱟᱜᱼᱟ᱾ ᱟᱨ ᱱᱚᱣᱟ ᱵᱚᱫᱚᱞ ᱨᱮᱭᱟᱜ ᱮᱠᱢᱟᱛᱨᱚ ᱟᱹᱫᱤᱵᱟᱹᱥᱤ ᱥᱮᱸᱜᱮᱞ ᱚᱵᱷᱤᱡᱟᱱ ᱥᱟᱞᱠᱷᱟᱱ ᱢᱩᱨᱢᱩᱣᱟᱜ ᱫᱤᱥᱟ ᱱᱤᱨᱫᱮᱥ ᱛᱮ ᱛᱮᱦᱮᱧ ᱱᱚᱣᱟ ᱥᱩᱫᱷᱟᱹᱨᱚᱜ ᱞᱟᱹᱜᱤᱫ ᱛᱮ ᱟᱵᱚ ᱱᱚᱣᱟ ᱠᱟᱹᱢᱤ ᱵᱚ ᱪᱷᱩᱴᱟᱹᱣ ᱟᱠᱟᱱᱟ᱾ ᱛᱤᱱᱟᱹᱜ ᱜᱟᱱ ᱵᱚ ᱠᱟᱹᱢᱤ ᱵᱚ ᱞᱟᱦᱟ ᱤᱫᱤ ᱫᱟᱲᱮᱭᱟᱜ ᱠᱟᱱᱟ, ᱢᱮᱱᱠᱷᱟᱱ ᱟᱵᱚ ᱴᱷᱮᱱ ᱱᱤᱱᱟᱹᱜ ᱢᱤᱫᱴᱩᱠᱩ ᱢᱮᱱᱟᱜ ᱟᱠᱟᱫ ᱯᱟᱹᱛᱭᱟᱹᱣ ᱡᱮ ᱟᱹᱫᱤᱵᱟᱹᱥᱤ ᱥᱮᱸᱜᱮᱞ ᱚᱵᱷᱤᱡᱟᱱ ᱜᱮ ᱱᱚᱣᱟᱭ ᱵᱚᱫᱚᱞ ᱫᱟᱲᱮᱭᱟᱜᱼᱟ ᱫᱤᱱ ᱫᱤᱱ ᱦᱤᱞᱳᱜ ᱛᱮ᱾ ᱟᱫᱚ ᱢᱟ ᱤᱧ ᱠᱷᱟᱴᱚ ᱢᱟᱪᱷᱟ ᱱᱤᱭᱟᱹ ᱟᱵᱚ ᱛᱟᱞᱟᱨᱤᱧ ᱞᱟᱹᱭ ᱠᱮᱜᱼᱟ᱾ ᱢᱟ ᱥᱟᱱᱟᱢ ᱠᱚ ᱡᱚᱦᱟᱨ᱾ ᱵᱟᱹᱠᱤ ᱞᱤᱰᱟᱨ ᱠᱚᱢᱟ ᱟᱹᱰᱤ ᱥᱟᱸᱜᱮ ᱦᱚᱲ ᱠᱚ ᱦᱤᱡᱩᱜ ᱠᱟᱱ᱾ ᱦᱮᱞᱳ, ᱜᱚᱱᱮᱥ ᱜᱚᱢᱠᱮ, ᱱᱟᱯᱟᱭ ᱜᱮ ᱟᱸᱡᱚᱢᱮᱱ ᱛᱟᱢᱟ? ᱦᱳᱭ, ᱪᱚᱞᱚ᱾ ᱦᱳᱭ, ᱪᱚᱞᱚ᱾ ᱟᱫᱚ ᱤᱧ ᱦᱚᱸ ᱠᱷᱟᱴᱚ ᱛᱮ ᱢᱤᱫᱴᱮᱡ ᱢᱚᱫᱚᱱ ᱢᱩᱨᱢᱩ, ᱢᱚᱦᱮᱥᱯᱩᱨ, ᱯᱟᱠᱩᱲ, ᱡᱷᱟᱲᱠᱷᱚᱸᱰ, ᱥᱟᱱᱛᱟᱲ ᱯᱟᱨᱜᱟᱱᱟ ᱯᱚᱨᱢᱚᱱᱰᱚᱞ ᱢᱟᱦᱟᱥᱚᱪᱤᱵᱽ, ᱥᱮᱸᱜᱮᱞ ᱢᱟᱹᱡᱷᱤ ᱯᱟᱨᱜᱟᱱᱟ ᱢᱟᱰᱣᱟ᱾ ᱜᱚᱢᱠᱮ, ᱟᱸᱡᱚᱢᱚᱜ ᱠᱟᱱ ᱛᱤᱧᱟᱹ? ᱦᱳᱭ, ᱟᱸᱡᱚᱢᱚᱜ ᱠᱟᱱ ᱜᱮᱭᱟ᱾ ᱟᱫᱚ ᱤᱧ ᱥᱮᱫ ᱠᱷᱚᱱ ᱫᱚ ᱱᱤᱝᱠᱟ ᱦᱚᱞᱟ ᱡᱷᱟᱲᱠᱷᱚᱸᱰ ᱨᱮᱱ ᱢᱩᱠᱷᱭᱚᱢᱚᱱᱛᱨᱤ ᱧᱩᱛᱩᱢ ᱛᱮ ᱪᱤᱴᱷᱤ ᱥᱟᱠᱟᱢ ᱢᱟᱨᱯᱷᱚᱛ ᱵᱤᱰᱤᱳ ᱟᱢᱲᱟᱯᱟᱲᱟ ᱛᱤᱨᱮᱞᱮ ᱪᱟᱞ ᱠᱮᱫᱟ᱾ ᱟᱫᱚ ᱚᱱᱟ ᱛᱮᱦᱮᱧ ᱦᱤᱱᱫᱩᱥᱛᱟᱱ ᱯᱮᱯᱚᱨ ᱨᱮ ᱵᱮᱥ ᱜᱮ ᱪᱷᱟᱯᱟᱭᱮᱱᱟ᱾ ᱟᱨ ᱚᱱᱟ ᱫᱚ ᱱᱚᱝᱠᱟ ᱞᱮᱠᱟ ᱪᱷᱟᱯᱟᱭᱮᱱᱟ ᱡᱮ ᱡᱷᱟᱲᱠᱷᱚᱸᱰ ᱨᱮ ᱯᱨᱚᱛᱷᱚᱢ ᱨᱟᱡᱽᱵᱷᱟᱥᱟ ᱥᱟᱱᱛᱟᱞᱤ ᱚᱞᱪᱤᱠᱤ ᱛᱮᱜᱮ ᱯᱟᱲᱦᱟᱜ ᱡᱮᱢᱚᱱ, ᱟᱨ ᱱᱚᱰᱮ ᱥᱟᱱᱛᱷᱟᱞᱤ ᱨᱚᱨᱚᱲ ᱠᱚ ᱡᱷᱟᱲᱠᱷᱚᱸᱰ ᱨᱮᱫᱚ ᱰᱷᱮᱨ ᱥᱚᱝᱠᱷᱟ ᱦᱮᱱᱟᱜ ᱠᱚᱣᱟ᱾ ᱟᱨ ᱚᱱᱟᱛᱮ ᱚᱞᱪᱤᱠᱤ ᱞᱤᱯᱤ ᱜᱟᱱᱴᱤ ᱟᱫᱷᱟᱨᱤᱛ ᱥᱤᱪᱪᱷᱚᱠ ᱦᱚᱸ ᱡᱮᱢᱚᱱ ᱵᱟᱦᱟᱞ ᱩᱥᱟᱹᱨᱟ ᱦᱩᱭᱩᱜ, ᱟᱨ ᱱᱚᱣᱟ ᱥᱟᱱᱛᱟᱞᱤ ᱵᱷᱟᱥᱟ ᱟᱴᱷᱣᱤ ᱚᱱᱩᱥᱩᱪᱤ 2003 ᱨᱮ ᱫᱚᱨᱡᱽ ᱟᱠᱟᱱ ᱞᱮᱠᱟᱛᱮ ᱱᱚᱣᱟ ᱵᱷᱟᱥᱟ ᱞᱟᱦᱟᱜ ᱢᱟ᱾ ᱟᱫᱚ ᱱᱚᱝᱠᱟ ᱞᱮᱠᱟ ᱚᱱᱟ ᱵᱮᱯᱟᱨ ᱫᱚ ᱪᱷᱟᱯᱟ ᱥᱚᱫᱚᱨ ᱮᱱᱟ ᱛᱮᱦᱮᱧ᱾ ᱢᱟ ᱠᱷᱟᱴᱚ ᱛᱮ ᱤᱧ ᱥᱮᱫ ᱠᱷᱚᱱ, ᱤᱧ ᱢᱚᱫᱚᱱ ᱢᱩᱨᱢᱩ, ᱢᱚᱦᱮᱥᱯᱩᱨ, ᱯᱟᱹᱠᱩᱲ, ᱢᱚᱦᱮᱥᱯᱩᱨ ᱥᱮᱸᱜᱮᱞ ᱵᱷᱤᱰᱤᱭᱳ᱾ ᱢᱟ ᱡᱚᱛᱚ ᱠᱚᱜᱮ ᱡᱚᱦᱟᱨ᱾ ᱦᱮᱸ, ᱢᱟ ᱡᱚᱦᱟᱨ᱾ ᱦᱮᱸ, ᱢᱟ ᱡᱚᱦᱟᱨ᱾